ᱠᱩᱞᱟᱹᱣ ᱠᱮᱫᱟ ᱤᱥᱤᱱ ᱟᱠᱟᱱᱟ ᱥᱮ ᱵᱟᱝ, ᱱᱚᱝᱠᱟ᱾ ᱟᱫᱚ ᱟᱹᱰᱤ ᱢᱚᱡᱽ ᱤᱥᱤᱱ ᱟᱠᱟᱱᱟ᱾ ᱟᱫᱚ ᱱᱚᱣᱟ ᱤᱥᱤᱱ ᱯᱤᱴᱷᱟᱹ ᱜᱮᱵᱚᱱ ᱡᱚᱢ ᱞᱮᱜᱟ ᱞᱮᱜᱮ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧᱟᱜ ᱫᱤᱱ ᱫᱚ ᱰᱤᱭᱩᱴᱤ ᱠᱷᱚᱡ ᱪᱟᱞᱟᱣ ᱵᱟᱲᱟ ᱦᱮᱡ ᱦᱩᱭᱱᱟ᱾ ᱟᱫᱚ ᱟᱹᱭᱩᱵ ᱵᱮᱞᱟ ᱦᱩᱭ ᱠᱟᱱᱟ, ᱟᱫᱚ ᱟᱹᱰᱤ ᱨᱮᱸᱜᱮᱡ ᱤᱫᱤᱧ ᱠᱟᱱ ᱛᱟᱵᱚᱱᱟ᱾ ᱨᱮᱸᱜᱮᱡ ᱫᱚ ᱱᱚᱝᱠᱟ ᱨᱮᱸᱜᱮᱡ ᱤᱫᱤᱧᱟ ᱡᱮ ᱵᱚᱞᱮ ᱡᱟᱦᱟᱱᱟᱜ ᱜᱤᱧ ᱧᱟᱢ ᱞᱮᱠᱷᱟᱡ ᱡᱚᱢᱟᱜ ᱡᱤᱱᱤᱥ ᱚᱱᱟᱜᱤᱧ ᱡᱚᱢᱟ᱾ ᱵᱟᱲᱟᱭ ᱜᱮᱭᱟᱵᱚᱱ ᱡᱮ ᱨᱮᱸᱜᱮᱡ ᱥᱚᱢᱚᱭ ᱫᱚ ᱡᱟᱦᱟᱱᱟᱜ ᱡᱚᱢ ᱡᱤᱱᱤᱥ ᱜᱮ ᱟᱹᱰᱤ ᱛᱮᱫ ᱥᱤᱵᱤᱞᱟ᱾ ᱟᱫᱚ ᱡᱟᱦᱟᱱᱟᱜ ᱜᱮ ᱡᱚᱢ ᱥᱟᱱᱟᱭᱮᱫᱤᱧᱟ᱾ ᱱᱚᱛᱮ ᱥᱟᱹᱯᱟᱹᱨᱤ ᱫᱟᱨᱮ ᱦᱚᱸᱵᱚᱱ ᱧᱮᱞᱮᱫ ᱠᱟᱱᱟ, ᱥᱟᱹᱯᱟᱹᱨᱤ ᱫᱟᱨᱮ ᱦᱚᱸ ᱵᱤᱞᱤᱜ ᱠᱟᱱ ᱛᱟᱞᱮᱭᱟ ᱟᱹᱰᱤ ᱠᱟᱡᱟᱠ᱾ ᱛᱚ ᱚᱱᱟ ᱤᱧ ᱫᱚᱧ ᱡᱚᱢ ᱵᱟᱲᱟᱭ ᱜᱮᱭᱟ᱾ ᱚᱱᱟ ᱯᱮ ᱵᱟᱲᱟᱭ ᱜᱮᱭᱟ ᱡᱚᱛᱚ ᱦᱚᱲᱟᱜ ᱞᱟᱡ ᱨᱮ ᱟᱹᱰᱤ ᱯᱷᱟᱭᱫᱟ, ᱡᱮ ᱜᱮᱥ ᱠᱚᱭ ᱠᱚᱢᱟ, ᱥᱮ ᱚᱱᱟ ᱫᱚ ᱟᱨᱦᱚᱸ ᱢᱟᱭᱟᱢ ᱠᱚ ᱥᱚᱠᱛᱤ, ᱟᱨ ᱵᱤᱥᱮᱥ ᱠᱟᱨ ᱠᱷᱩᱜ ᱨᱮᱦᱚᱸᱭ ᱨᱟᱱ ᱜᱮᱭᱟ ᱱᱚᱣᱟ᱾ ᱟᱨ ᱚᱱᱟ ᱰᱚᱜᱽ ᱠᱚ, ᱱᱚᱜᱼᱚ ᱱᱟ ᱰᱚᱜᱽ ᱵᱚᱱ ᱧᱮᱞᱮᱫ ᱠᱟᱱᱟ, ᱰᱚᱜᱽ ᱢᱟ ᱟᱨᱦᱚᱸ ᱟᱹᱰᱤ ᱢᱚᱡᱽ ᱠᱟᱹᱢᱤ ᱠᱟᱱᱟ ᱡᱮ ᱞᱟᱡ ᱨᱮᱭᱟᱜ ᱥᱮᱛᱟᱜ ᱨᱮ ᱡᱚᱢ ᱢᱟ ᱵᱟᱨᱭᱟ ᱯᱮᱭᱟ ᱰᱚᱜᱽ᱾ ᱟᱫᱚ ᱱᱤᱛᱚᱜ ᱢᱟ ᱡᱚ ᱢᱮᱱᱟᱜᱼᱟ, ᱡᱚ ᱜᱮᱵᱚᱱ ᱡᱚᱢᱟ᱾ ᱟᱫᱚ ᱚᱱᱟ ᱤᱭᱟᱹᱛᱮ ᱱᱟᱥᱛᱟᱧ ᱡᱚᱢ ᱛᱟᱧ ᱠᱚᱭ ᱠᱚ ᱛᱟᱵᱚᱱᱟ᱾ ᱟᱫᱚ ᱪᱮᱫ ᱠᱚᱠᱚ ᱵᱮᱱᱟᱣ ᱟᱠᱟᱫᱼᱟ, ᱟᱫᱚ ᱚᱱᱟ ᱵᱚᱱ ᱡᱚᱢ ᱞᱟᱹᱜᱤᱫ᱾ ᱯᱤᱴᱷᱟᱹ ᱠᱚ ᱵᱮᱱᱟᱣ ᱟᱹᱫᱤᱧᱟ ᱱᱟᱥᱛᱟ ᱞᱟᱹᱜᱤᱫ᱾ ᱱᱟᱥᱛᱟ ᱵᱟᱹᱧ ᱡᱚᱢ ᱯᱟᱲᱟᱣ ᱟᱠᱟᱱᱟ, ᱚᱱᱠᱟ ᱠᱚ ᱫᱩᱞ ᱟᱠᱟᱫ ᱛᱟᱞᱮᱭᱟ᱾ ᱟᱨ ᱧᱩᱛ ᱧᱩᱛ ᱜᱮ ᱛᱟᱣᱟ ᱫᱚ ᱵᱟᱹᱧ ᱧᱮᱞ ᱫᱟᱲᱮᱭᱟᱜ ᱠᱟᱱᱟ ᱢᱚᱡᱽ ᱫᱚ᱾ ᱛᱟᱣᱟ ᱨᱮᱠᱚ ᱤᱥᱤᱱ ᱮᱫᱟ, ᱩᱱᱤ ᱟᱨᱦᱚᱸ ᱢᱤᱫᱴᱟᱝ ᱮ ᱫᱩᱞ ᱞᱟᱹᱜᱤᱫ᱾ ᱪᱮᱫ ᱯᱤᱴᱷᱟᱹ ᱦᱟᱸᱜ ᱠᱚ ᱢᱮᱛᱟᱜᱼᱟ? ᱦᱚᱲ ᱛᱮᱫᱚ ᱠᱚ ᱢᱮᱛᱟᱜᱼᱟ ᱠᱷᱟᱯᱨᱟ ᱯᱤᱴᱷᱟᱹ᱾ ᱱᱚᱣᱟ ᱛᱮᱫᱚ ᱠᱷᱟᱯᱨᱟ ᱯᱤᱴᱷᱟᱹ ᱠᱚ ᱢᱮᱛᱟᱜᱼᱟ᱾ ᱱᱚᱣᱟ ᱫᱚ ᱤᱧᱤᱧ ᱡᱚᱢ ᱛᱟᱵᱚᱱᱟ, ᱛᱤᱱᱟᱹᱜ ᱥᱤᱵᱤᱞ ᱠᱟᱱᱟ ᱟᱨᱤᱧ ᱞᱟᱹᱭ ᱛᱟᱵᱚᱱᱟ᱾ ᱛᱚᱵᱮ ᱜᱟᱛᱮ ᱠᱚ, ᱡᱚᱢ ᱡᱚᱢ ᱛᱮ ᱱᱚᱣᱟᱴᱟᱜ ᱤᱧ ᱡᱚᱢᱮᱫ ᱠᱟᱱ ᱛᱟᱦᱮᱱ ᱛᱟᱵᱚᱱᱟ, ᱟᱨ ᱢᱤᱫᱴᱮᱡ ᱠᱚ ᱟᱹᱜᱩ ᱟᱹᱫᱤᱧᱟ ᱱᱚᱜᱼᱚᱭ᱾ ᱱᱚᱣᱟ ᱫᱚ ᱱᱟᱥᱛᱟ ᱨᱮ, ᱨᱮᱸᱜᱮᱡ ᱥᱚᱢᱚᱭ ᱦᱩᱭ ᱠᱟᱱᱟ, ᱱᱤᱛᱚᱜ ᱫᱚ 4 ᱵᱟᱡᱟᱜ ᱠᱟᱱᱟ᱾ ᱟᱫᱚ ᱚᱱᱟ ᱤᱭᱟᱹᱛᱮ ᱱᱤᱭᱟᱹ ᱥᱚᱢᱚᱭ ᱫᱚ ᱡᱚᱢ ᱱᱟᱥᱛᱟ ᱡᱟᱹᱨᱩᱲ ᱜᱮᱭᱟ᱾ ᱟᱫᱚ ᱱᱚᱣᱟ ᱯᱤᱴᱷᱟᱹ ᱡᱚᱢ ᱟᱹᱰᱤ ᱥᱤᱵᱤᱞ ᱜᱮ ᱠᱟᱱᱟᱧ ᱡᱚᱢ ᱵᱟᱲᱟ ᱠᱮᱫ ᱛᱟᱵᱚᱱᱟ᱾ ᱪᱮᱫᱟᱜ ᱮᱱᱛᱮᱫ ᱱᱚᱣᱟ ᱫᱚ ᱫᱩᱞ ᱯᱤᱴᱷᱟᱹ ᱥᱮ ᱠᱷᱟᱯᱨᱟ ᱯᱤᱴᱷᱟᱹ ᱵᱚᱱ ᱢᱮᱛᱟᱜᱼᱟ᱾ ᱟᱫᱚ ᱱᱚᱣᱟ ᱫᱚ ᱮᱠᱮᱱ ᱱᱟᱢᱟᱠ ᱥᱟᱞᱟᱜ ᱜᱮ, ᱮᱠᱮᱱ ᱱᱟᱢᱟᱠ ᱨᱮᱭᱟᱜ ᱠᱚ ᱯᱤᱴᱷᱟᱹ ᱟᱠᱟᱫ ᱛᱟᱞᱮᱭᱟ, ᱱᱟᱢᱟᱠ ᱢᱮᱥᱟᱞ ᱠᱟᱛᱮ ᱜᱮ᱾ ᱟᱨ ᱱᱚᱣᱟ ᱞᱚᱯᱚᱨ ᱞᱚᱯᱚᱨ ᱢᱟᱪᱷᱟ, ᱜᱟᱲᱦᱟ ᱢᱟᱪᱷᱟ ᱠᱚ ᱤᱭᱟᱹ ᱠᱟᱛᱮ ᱠᱚ ᱫᱩᱞ ᱠᱮᱫᱟ᱾ ᱚᱱᱟ ᱫᱚ ᱛᱟᱣᱟ ᱨᱮᱠᱚ ᱤᱥᱤᱱ ᱟᱠᱟᱫ, ᱟᱹᱰᱤ ᱪᱮᱦᱨᱟ ᱟᱹᱭᱠᱟᱹᱜ ᱠᱟᱱᱟ᱾ ᱚᱱᱠᱟ ᱱᱟᱥᱛᱟ ᱨᱮ ᱡᱚᱢ ᱫᱚ ᱟᱹᱰᱤ ᱪᱮᱦᱨᱟ, ᱟᱨ ᱱᱚᱣᱟ ᱥᱚᱸᱜᱮ ᱛᱮ ᱡᱟᱦᱟᱱᱟᱜ ᱡᱚᱢᱟᱜ ᱛᱟᱦᱮᱸ ᱠᱷᱟᱱ ᱟᱹᱰᱤ ᱢᱚᱡᱽ ᱟᱹᱭᱠᱟᱹᱜᱼᱟ ᱟᱨᱦᱚᱸ᱾ ᱟᱫᱚ ᱡᱚᱢ ᱞᱟᱹᱜᱤᱫ ᱤᱱᱟᱹ ᱠᱟᱛᱮ ᱟᱨᱦᱚᱸ ᱪᱮᱫ ᱠᱚ ᱟᱹᱜᱩ ᱟᱹᱫᱤᱧᱟ᱾ ᱟᱨᱦᱚᱸ ᱱᱚᱜᱼᱚᱭ ᱧᱮᱞ ᱯᱮ ᱜᱟᱛᱮ ᱠᱚ, ᱟᱨ ᱢᱤᱫᱴᱮᱱ ᱱᱟᱥᱛᱟ, ᱢᱟᱱᱮ ᱱᱚᱣᱟ ᱦᱚᱸ ᱦᱟᱞᱠᱟ ᱱᱟᱥᱛᱟ᱾ ᱟᱫᱚ ᱱᱚᱣᱟ ᱫᱚᱠᱚ ᱵᱮᱱᱟᱣ ᱟᱹᱫᱤᱧᱟ, ᱵᱷᱩᱡᱤᱭᱟᱹ ᱵᱚᱱ ᱧᱮᱞ ᱮᱫᱟ, ᱠᱷᱟᱹᱡᱟᱹᱲᱤ᱾ ᱟᱫᱚ ᱱᱚᱣᱟ ᱦᱚᱸᱧ ᱡᱚᱢ ᱛᱟᱵᱚᱱᱟ᱾ ᱨᱮᱸᱜᱮᱡ ᱠᱟᱫᱤᱧᱟ ᱟᱹᱰᱤ ᱡᱟᱹᱥᱛᱤ ᱜᱮ, ᱪᱮᱫᱟᱜ ᱛᱮ ᱤᱧ ᱦᱚᱸ ᱠᱟᱹᱢᱤ ᱥᱮᱫ ᱪᱟᱞᱟᱜ ᱦᱩᱭᱩᱜ ᱠᱟᱱ ᱛᱤᱧᱟᱹ, ᱟᱨᱦᱚᱸ ᱱᱤᱛ ᱦᱚᱸᱧ ᱪᱟᱞᱟᱜᱼᱟ᱾ ᱟᱫᱚ ᱚᱱᱟ ᱤᱭᱟᱹᱛᱮ ᱱᱤᱭᱟᱹ ᱱᱟᱥᱛᱟ ᱡᱚᱢ ᱵᱟᱲᱟ ᱦᱩᱭᱩᱜᱼᱟ, ᱤᱱᱟᱹ ᱠᱟᱛᱮ ᱜᱮ ᱪᱟᱞᱟᱜ ᱦᱩᱭᱩᱜᱼᱟ᱾ ᱟᱨ ᱵᱮᱱᱟᱣ ᱦᱚᱲ ᱦᱚᱸ ᱟᱹᱰᱤ ᱢᱚᱡᱽ ᱮ ᱵᱮᱱᱟᱣ ᱠᱟᱣᱫᱤᱧᱟ, ᱠᱟᱹᱨᱤᱜᱚᱞ ᱫᱚᱭ ᱢᱚᱡᱽ ᱜᱮᱭᱟ, ᱠᱷᱩᱵ ᱪᱮᱦᱨᱟᱭ ᱵᱮᱱᱟᱣ ᱠᱟᱣᱫᱤᱧᱟ᱾ ᱪᱮᱫ ᱯᱤᱴᱷᱟᱹ ᱱᱚᱣᱟ ᱫᱚᱢ ᱞᱟᱹᱭ ᱞᱮᱫᱟ ᱦᱟᱸᱜ? ᱱᱚᱣᱟ ᱫᱚ ᱦᱚᱲ ᱛᱮᱫᱚ ᱠᱚ ᱢᱮᱛᱟᱜᱼᱟ ᱠᱷᱟᱯᱨᱟ ᱯᱤᱴᱷᱟᱹ᱾ ᱠᱷᱟᱯᱨᱟ ᱯᱤᱴᱷᱟᱹ᱾ ᱫᱩᱞ ᱯᱤᱴᱷᱟᱹ, ᱠᱷᱟᱯᱨᱟ ᱯᱤᱴᱷᱟᱹ᱾ ᱫᱩᱞ ᱯᱤᱴᱷᱟᱹ, ᱠᱷᱟᱯᱨᱟ ᱯᱤᱴᱷᱟᱹ᱾ ᱟᱹᱰᱤ ᱪᱮᱦᱨᱟ ᱧᱮᱞᱚᱜ ᱠᱟᱱᱟ ᱧᱮᱞ ᱢᱟ᱾ ᱟᱫᱚ ᱡᱚᱢ ᱫᱚ ᱟᱹᱰᱤ ᱥᱤᱵᱤᱞ ᱠᱟᱱᱟ, ᱱᱟᱢᱠᱤᱱ ᱣᱟᱞᱟ ᱠᱟᱱᱟ᱾ ᱟᱫᱚ ᱚᱱᱟᱜᱤᱧ ᱡᱚᱢ ᱵᱟᱲᱟ ᱠᱟᱜ ᱨᱮ ᱛᱟᱵᱚᱱ᱾ ᱛᱚᱵᱮ ᱜᱟᱛᱮ ᱠᱚ, ᱱᱚᱣᱟ ᱦᱚᱸᱧ ᱥᱤᱯᱤᱧ ᱞᱟᱜᱟᱣ ᱠᱟᱱ ᱛᱟᱵᱚᱱᱟ᱾ ᱟᱨ ᱱᱚᱣᱟ ᱯᱤᱴᱷᱟᱹ ᱢᱟ ᱱᱚᱜᱼᱚᱭ ᱤᱧ ᱡᱚᱢ ᱥᱟᱨᱮᱡ ᱟᱠᱟᱫ ᱛᱟᱵᱚᱱᱟ, ᱠᱷᱟᱯᱨᱟ ᱥᱮ ᱫᱩᱞ ᱯᱤᱴᱷᱟᱹ᱾ ᱟᱨ ᱱᱚᱣᱟ ᱫᱚ ᱟᱹᱭᱩᱵ ᱵᱮᱞᱟ ᱨᱮᱱᱟᱜ ᱱᱟᱥᱛᱟ ᱠᱟᱱ ᱛᱟᱵᱚᱱᱟ᱾ ᱪᱮᱫᱟᱜ ᱮᱱᱛᱮᱫ ᱫᱤᱱᱢᱟᱱ ᱥᱮᱛᱟᱜ ᱵᱮᱞᱟ ᱢᱟ ᱦᱟᱱᱟ ᱞᱟᱜᱽ ᱵᱷᱟᱜᱽ 10 ᱵᱟᱡᱮ ᱨᱮᱜᱮᱧ ᱡᱚᱢ ᱠᱟᱜ ᱠᱟᱱᱟ᱾ ᱤᱱᱟᱹ ᱜᱮᱧ ᱦᱤᱡᱩᱜ ᱠᱟᱱ ᱛᱟᱵᱚᱱᱟ ᱢᱤᱫ ᱫᱚᱢ 2 ᱵᱟᱡᱮ ᱠᱟᱹᱢᱤ ᱥᱮᱫ ᱠᱷᱚᱡ᱾ ᱟᱫᱚ ᱨᱮᱸᱜᱮᱡ ᱠᱟᱱᱟ, ᱤᱱᱟᱹ ᱠᱟᱛᱮ ᱱᱚᱣᱟ ᱫᱚ 4 ᱵᱟᱡᱮ ᱨᱮᱱᱟᱜ ᱱᱟᱥᱛᱟ, ᱥᱮ ᱵᱚ ᱢᱮᱱᱟ ᱟᱹᱭᱩᱵ ᱵᱮᱞᱟ ᱨᱮᱱᱟᱜ ᱱᱟᱥᱛᱟ᱾ ᱱᱚᱝᱠᱟ ᱦᱟᱞᱠᱟ ᱱᱟᱥᱛᱟ ᱡᱚᱢ ᱦᱩᱭᱩᱜᱼᱟ, ᱵᱟᱠᱷᱟᱡ ᱟᱹᱭᱩᱵ ᱡᱚᱢ ᱨᱮ ᱟᱨᱦᱚᱸ ᱩᱱᱟᱹᱜ ᱢᱚᱡᱽ ᱫᱚ ᱵᱟᱝ, ᱞᱟᱡ ᱠᱚ ᱩᱱᱟᱹᱜ ᱩᱥᱟᱹᱨᱟ ᱪᱤᱠᱟᱹᱛᱮ ᱦᱟᱡᱟᱢ ᱜᱚᱫᱚᱜᱼᱟ᱾ ᱟᱫᱚ ᱦᱟᱞᱠᱟ ᱱᱟᱥᱛᱟ, ᱟᱹᱭᱩᱵ ᱵᱮᱞᱟ ᱨᱮᱱᱟᱜ ᱱᱟᱥᱛᱟ ᱱᱚᱣᱟᱧ ᱡᱚᱢ ᱵᱟᱲᱟ ᱠᱟᱜ ᱨᱮ ᱛᱟᱵᱚᱱ ᱜᱮ᱾ ᱥᱤᱯᱤ ᱡᱩᱛ ᱴᱷᱤᱠ ᱠᱟᱜ ᱵᱚᱱ ᱜᱟᱛᱮ ᱠᱚ ᱱᱚᱝᱠᱟ᱾ ᱟᱨ ᱚᱱᱟ ᱯᱤᱴᱷᱟᱹ ᱫᱚᱵᱚᱱ ᱥᱟᱨᱮᱡ ᱟᱠᱟᱫᱟ, ᱢᱤᱫ ᱰᱚᱸᱰᱮ ᱱᱟᱦᱟᱜ ᱵᱚᱱ ᱡᱚᱢᱟ ᱱᱟᱦᱟᱜ᱾ ᱱᱚᱝᱠᱟ ᱦᱟᱞᱠᱟ ᱱᱟᱥᱛᱟ ᱟᱹᱰᱤ ᱢᱚᱡᱽ ᱟᱹᱭᱠᱟᱹᱜ ᱠᱟᱱᱟ᱾ ᱟᱫᱚ ᱱᱚᱣᱟ ᱜᱮᱵᱚᱱ ᱡᱚᱢ ᱮᱫᱟ, ᱡᱚᱢ ᱨᱮ ᱟᱹᱰᱤ ᱢᱚᱡᱽ ᱟᱹᱭᱠᱟᱹᱜ ᱠᱟᱱᱟ᱾ ᱛᱚᱵᱮ ᱜᱟᱛᱮ ᱠᱚ, ᱱᱚᱜᱼᱚᱭ ᱯᱤᱴᱷᱟᱹ ᱫᱚ ᱱᱚᱛᱮ ᱫᱚ ᱤᱥᱤᱱᱤᱧ ᱟᱹᱭᱠᱟᱹᱣ ᱞᱮᱫ ᱠᱮᱫᱟ, ᱤᱥᱤᱱ ᱟᱠᱟᱱᱟ ᱥᱮ ᱵᱟᱝ, ᱱᱚᱜᱼᱚ ᱱᱚᱝᱠᱟ᱾ ᱟᱫᱚ ᱟᱹᱰᱤ ᱢᱚᱡᱽ ᱤᱥᱤᱱ ᱟᱠᱟᱱᱟ᱾ ᱟᱫᱚ ᱱᱚᱣᱟ ᱤᱥᱤᱱ ᱯᱤᱴᱷᱟᱹ ᱜᱮᱵᱚᱱ ᱡᱚᱢ ᱞᱮᱜᱟ ᱞᱮᱜᱮ᱾ ᱟᱹᱰᱤ ᱥᱤᱵᱤᱞ᱾ ᱛᱚᱵᱮ ᱜᱟᱛᱮ ᱠᱚ, ᱟᱵᱚ ᱫᱚ ᱱᱟᱥᱛᱟ ᱵᱟᱲᱟᱭᱮᱱᱟ ᱵᱚᱱ, ᱱᱚᱣᱟ ᱥᱟᱢ ᱠᱟ ᱱᱟᱥᱛᱟ ᱥᱮ ᱵᱚ ᱢᱮᱱᱟ ᱟᱹᱭᱩᱵ ᱵᱮᱲᱟ ᱨᱮᱱᱟᱜ ᱱᱟᱥᱛᱟ, ᱦᱟᱞᱠᱟ ᱱᱟᱥᱛᱟ, ᱚᱱᱟ ᱫᱩᱞ ᱯᱤᱴᱷᱟᱹ ᱥᱮ ᱠᱷᱟᱯᱨᱟ ᱯᱤᱴᱷᱟᱹ ᱟᱨ ᱢᱟᱱᱮ ᱠᱷᱟᱹᱡᱟᱹᱲᱤ ᱟᱨ ᱵᱷᱩᱡᱤᱭᱟᱹ, ᱟᱹᱰᱤ ᱢᱚᱡᱽ ᱟᱹᱞᱩ ᱯᱟᱨᱣᱟᱞ ᱠᱚ ᱵᱷᱩᱡᱤᱭᱟᱹ ᱟᱠᱟᱫ ᱛᱟᱦᱮᱱᱟ, ᱥᱚᱸᱜᱮᱧ ᱡᱚᱢ ᱠᱮᱫᱟ᱾ ᱟᱫᱚ ᱟᱹᱰᱤ ᱱᱟᱯᱟᱭ ᱟᱹᱭᱠᱟᱹᱣ ᱮᱱᱟ᱾ ᱟᱫᱚ ᱱᱚᱝᱠᱟ ᱜᱮ ᱡᱚᱢ ᱡᱟᱹᱨᱩᱲᱟ ᱟᱹᱭᱩᱵ ᱵᱮᱞᱟ ᱫᱚ, ᱦᱟᱞᱠᱟ ᱱᱟᱥᱛᱟ᱾ ᱟᱯᱮ ᱦᱚᱸ ᱱᱟᱥᱛᱟᱜ ᱛᱟᱵᱚᱱ ᱯᱮ, ᱪᱮᱫᱟᱜ ᱮᱱᱛᱮ ᱱᱤᱛ ᱠᱷᱚᱡ ᱟᱹᱭᱩᱵ ᱫᱚ ᱟᱞᱮ ᱞᱮ ᱡᱚᱢᱟ 10 ᱵᱟᱡᱮ ᱧᱤᱫᱟᱹ ᱞᱮ ᱡᱚᱢᱟ᱾ ᱟᱫᱚ ᱱᱤᱛ ᱠᱷᱚᱡ ᱡᱩᱫᱤ ᱠᱷᱟᱹᱞᱤ ᱯᱮᱴ ᱛᱟᱦᱮᱱ ᱛᱤᱧᱟᱹ ᱟᱨᱤᱧ ᱞᱟᱹᱭᱟᱫ ᱯᱮᱭᱟ ᱡᱮ ᱠᱟᱹᱢᱤ ᱪᱟᱞᱟᱜ ᱞᱟᱦᱟᱨᱮ 10 ᱵᱟᱡᱮ ᱫᱟᱠᱟᱧ ᱡᱚᱢ ᱞᱮᱫᱟ, 10 ᱵᱟᱡᱮ ᱫᱟᱠᱟ ᱡᱚᱢ ᱠᱟᱛᱮ ᱟᱫᱚ ᱡᱩᱫᱤᱧ ᱦᱤᱡᱩᱜ ᱠᱟᱱᱟ 2 ᱵᱟᱡᱮ, ᱟᱨᱦᱚᱸ ᱨᱮᱸᱜᱮᱡ ᱛᱤᱧ ᱛᱟᱦᱮᱱ ᱠᱟᱱᱟ, ᱚᱱᱟ ᱤᱭᱟᱹᱛᱮ ᱥᱟᱢ ᱵᱮᱞᱟ ᱱᱟᱥᱛᱟ ᱫᱚᱠᱚ ᱛᱮᱭᱟᱨᱤᱧ ᱜᱮᱭᱟ ᱫᱤᱱᱟᱹᱢ ᱦᱤᱞᱳᱜ᱾ ᱟᱹᱭᱩᱵ ᱵᱮᱲᱟ ᱨᱮᱱᱟᱜ ᱱᱟᱥᱛᱟ ᱫᱚᱠᱚ ᱮᱢᱟᱣᱟᱹᱧ ᱜᱮᱭᱟ᱾ ᱟᱫᱚ ᱚᱱᱠᱟ ᱜᱮ ᱡᱚᱛᱚ ᱦᱚᱲ ᱡᱚᱢ ᱛᱟᱵᱚᱱ ᱯᱮ ᱟᱹᱭᱩᱵ ᱵᱮᱲᱟ ᱱᱟᱥᱛᱟ ᱫᱚ, ᱪᱮᱫᱟᱜ ᱛᱮ ᱟᱹᱰᱤ ᱫᱮᱨᱤ ᱛᱮ ᱟᱹᱭᱩᱵ ᱦᱚᱸ ᱫᱟᱠᱟ ᱞᱮ ᱡᱚᱢ ᱮᱫᱟ᱾ ᱟᱫᱚ ᱡᱟᱹᱨᱩᱲ ᱜᱮᱭᱟ ᱱᱟᱥᱛᱟ, ᱟᱨ ᱵᱟᱝ ᱡᱚᱢ ᱞᱮᱠᱷᱟᱡ ᱟᱹᱰᱤ ᱜᱷᱟᱹᱲᱤᱡ ᱞᱟᱡ ᱨᱮ ᱠᱷᱟᱹᱞᱤ ᱛᱟᱦᱮᱱ ᱠᱷᱟᱡ ᱜᱮᱥ, ᱟᱫᱚ ᱵᱚ ᱢᱮᱱᱟ ᱚᱱᱟ ᱜᱮᱥ ᱥᱟᱵ ᱠᱤᱫᱤᱧᱟ, ᱞᱟᱡ ᱦᱟᱹᱥᱩᱭᱤᱫᱤᱧᱟ, ᱪᱤᱠᱟᱹᱭᱤᱫᱤᱧᱟ, ᱚᱱᱟ ᱠᱚ ᱦᱩᱭᱩᱜᱼᱟ᱾ ᱟᱫᱚ ᱚᱱᱟ ᱤᱭᱟᱹᱛᱮ ᱡᱚᱢ ᱫᱚ ᱡᱟᱹᱨᱩᱲ ᱜᱮᱭᱟ, ᱢᱟᱱᱮ ᱞᱟᱡ ᱠᱷᱟᱹᱞᱤ ᱫᱚᱦᱚᱭ ᱵᱟᱝ ᱡᱟᱹᱨᱩᱲᱟ᱾ ᱟᱫᱚ ᱚᱱᱠᱟ ᱞᱮᱠᱟᱛᱮ ᱤᱧ ᱦᱚᱸ ᱱᱟᱥᱛᱟ ᱱᱚᱣᱟᱧ ᱡᱚᱢ ᱠᱮᱫ ᱛᱟᱵᱚᱱᱟ, ᱦᱟᱞᱠᱟ ᱡᱚᱢ ᱡᱟᱹᱨᱩᱲᱟ, ᱟᱨ ᱫᱟᱜ ᱧᱩ ᱦᱩᱭᱩᱜᱼᱟ, ᱫᱟᱜ ᱠᱚᱠᱚ ᱟᱹᱜᱩ ᱴᱷᱤᱠ ᱟᱹᱧ ᱛᱟᱵᱚᱱᱟ᱾ ᱟᱫᱚ ᱚᱱᱟ ᱠᱚ ᱱᱤᱛᱚᱜ ᱫᱚᱧ ᱧᱩᱭᱟ, ᱟᱨᱦᱚᱸ ᱠᱟᱹᱢᱤ ᱥᱮᱫ ᱪᱟᱞᱟᱜ ᱨᱮᱭᱟᱜ ᱢᱮᱱᱟᱜᱼᱟ, ᱠᱟᱹᱢᱤ ᱥᱮᱫ ᱤᱧ ᱪᱟᱞᱟᱜ ᱛᱟᱵᱚᱱᱟ᱾ ᱟᱫᱚ ᱢᱟ ᱛᱮᱦᱮᱧᱟᱜ ᱵᱷᱤᱰᱤᱭᱳ ᱠᱚᱫᱚ ᱱᱤᱝᱠᱟ ᱜᱮ᱾ ᱟᱨ ᱱᱚᱛᱮ ᱵᱚᱱ ᱧᱮᱞᱮᱫ ᱠᱟᱱᱟ ᱢᱤᱫᱴᱮᱡ ᱥᱤᱢ ᱥᱟᱺᱰᱤ ᱦᱚᱸ ᱱᱩᱜᱼᱩᱭ ᱢᱮᱱᱟᱭ ᱛᱟᱞᱮᱭᱟ᱾ ᱩᱱᱤ ᱫᱚ ᱚᱱᱟ ᱡᱚᱢ ᱞᱟᱹᱜᱤᱫ ᱚᱸᱰᱮ ᱡᱚᱢ ᱠᱚ ᱮᱢ ᱠᱟᱭᱫᱟ᱾ ᱱᱚᱜᱼᱚ ᱱᱚᱰᱮ ᱞᱟᱹᱴᱩ ᱥᱟᱺᱰᱤ ᱠᱟᱱᱟᱭ, ᱱᱩᱭ ᱵᱚᱱ ᱧᱮᱞᱮ ᱠᱟᱱᱟ᱾ ᱟᱫᱚ ᱯᱮᱲᱟ ᱠᱚᱵᱚᱱ ᱦᱮᱡ ᱵᱟᱲᱟᱜᱼᱟ, ᱱᱩᱭ ᱯᱮᱲᱟ ᱵᱚᱱ ᱡᱚᱢᱮᱭᱟ᱾ ᱦᱟᱨᱟ ᱴᱷᱤᱠ ᱠᱟᱱᱟᱭ᱾ ᱟᱨᱦᱚᱸ ᱢᱮᱱᱟᱜ ᱠᱚᱣᱟ, ᱟᱫᱚ ᱱᱩᱭ ᱫᱚ ᱟᱡ ᱢᱚᱛᱚ ᱦᱮᱡ ᱞᱟᱦᱟᱣ ᱠᱟᱱᱟ᱾ ᱟᱫᱚ ᱢᱟ ᱟᱫᱚ ᱛᱮᱦᱮᱧᱟᱜ ᱵᱷᱤᱰᱤᱭᱳ ᱠᱚᱫᱚ ᱱᱤᱝᱠᱟ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾